ᱧᱮᱞ ᱫᱟᱯᱮ ᱱᱤᱛᱚᱝ ᱫᱚ ᱰᱮᱢ ᱨᱮ ᱛᱤᱸᱜᱩ ᱦᱩᱭ ᱠᱟᱱᱟ, ᱡᱟᱦᱟᱸ ᱫᱚ ᱢᱮᱛᱟᱜ ᱠᱟᱱᱟ ᱠᱚ ᱢᱮᱥᱮᱧᱡᱚᱨ, ᱫᱩᱢᱠᱟᱹ ᱡᱮᱞᱟ, ᱡᱷᱟᱲᱠᱷᱚᱸᱰ ᱨᱮᱱᱟᱜ᱾ ᱱᱤᱭᱟᱹ ᱫᱚ ᱫᱤᱥᱟᱹᱭ ᱫᱟᱵᱚᱱ ᱥᱟᱱᱟᱢ ᱦᱚᱲ, ᱱᱤᱭᱟᱹ ᱧᱮᱞ ᱛᱟᱵᱚᱱ ᱯᱮ᱾ ᱥᱟᱹᱨᱤᱜᱮ ᱟᱹᱰᱤ ᱥᱚᱢᱚᱭ ᱵᱟᱝ ᱦᱩᱭᱩᱜ ᱜᱮᱭᱟ, ᱠᱟᱹᱴᱤᱡ ᱚᱠᱛᱚ ᱠᱟᱛᱮ ᱦᱮᱡ ᱦᱩᱭ ᱠᱟᱱᱟ᱾ ᱟᱞᱮ ᱱᱚᱰᱮ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱯᱟᱦᱴᱟ ᱠᱷᱚᱱ ᱦᱮᱡ ᱦᱩᱭ ᱠᱟᱱᱟ᱾ ᱱᱚᱰᱮ ᱟᱭᱢᱟ ᱜᱩᱨᱩ ᱟᱵᱚᱨᱮᱱ ᱡᱟᱦᱟᱸᱭ ᱥᱤᱨᱟᱹ ᱪᱮᱞᱟ, ᱯᱟᱴ ᱪᱮᱞᱟ ᱠᱚ ᱱᱚᱰᱮ ᱠᱚ ᱢᱮᱱᱟᱜ ᱠᱚᱣᱟ᱾ ᱡᱟᱦᱟᱸ ᱫᱩᱢᱠᱟ ᱨᱮ ᱢᱤᱫ ᱢᱟᱨᱟᱝ ᱥᱟᱹᱨᱤ ᱫᱷᱚᱨᱚᱢ ᱥᱚᱵᱷᱟ ᱛᱟᱦᱮᱸ ᱠᱟᱱᱟ᱾ ᱦᱮᱸ, ᱥᱩᱥᱩᱨ ᱵᱟᱝ? ᱚᱠᱚᱭ? ᱦᱮᱸ, ᱵᱟᱝ, ᱵᱟᱝ, ᱠᱟᱲᱮ ᱢᱮᱱᱟᱜ ᱛᱚ ᱥᱩᱥᱩᱨ ᱵᱟᱝ᱾ ᱚᱱᱟ ᱞᱟᱛᱟᱨ ᱨᱮ ᱰᱮᱢ ᱵᱚᱛᱚᱨ ᱜᱮ ᱧᱮᱞᱚᱜ ᱠᱟᱱᱟ, ᱧᱟᱞᱟᱜ ᱜᱮ ᱥᱮ᱾ ᱱᱤᱭᱟᱹ ᱫᱚ ᱰᱮᱢ ᱠᱟᱫᱟ ᱠᱚ᱾ ᱦᱟᱱᱟ ᱫᱷᱟᱨᱮ, ᱦᱟᱱᱟ ᱫᱷᱟᱨᱮ, ᱦᱟᱱᱟ ᱫᱷᱟᱨᱮ ᱵᱩᱨᱩ, ᱦᱟᱱᱟ ᱫᱷᱟᱨᱮ ᱵᱩᱨᱩ, ᱱᱤᱭᱟᱹ ᱫᱷᱟᱨᱮ ᱵᱩᱨᱩ, ᱦᱟᱱᱛᱮ ᱦᱚᱸ ᱵᱩᱨᱩ᱾ ᱚᱱᱟ ᱵᱩᱨᱩ ᱛᱮ ᱛᱚᱞ ᱟᱠᱟᱱᱟ ᱱᱤᱭᱟᱹ ᱜᱮ ᱤᱭᱟᱹ ᱫᱚ, ᱡᱟᱦᱟᱸ ᱠᱚ ᱢᱮᱛᱟᱜ ᱠᱟᱱᱟ ᱠᱚ ᱢᱮᱥᱮᱧᱡᱟᱨ, ᱦᱮᱸ᱾ ᱟᱨ ᱚᱱᱟ ᱵᱟᱝᱞᱳ ᱨᱩᱢ ᱠᱚ, ᱚᱯᱷᱤᱥᱟᱨ ᱠᱚ ᱛᱟᱦᱮᱱ ᱜᱮᱭᱟ ᱱᱚᱰᱮᱱ ᱠᱚ᱾ ᱟᱹᱰᱤ ᱧᱟᱞᱟᱜ ᱜᱮ ᱧᱮᱞᱚᱜ ᱠᱟᱱᱟ ᱞᱟᱛᱟᱨ ᱨᱮ᱾ ᱚᱱᱠᱟ ᱫᱚ ᱜᱮᱴ ᱢᱮᱱᱟᱜᱼᱟ, ᱚᱸᱰᱮ ᱚᱱᱠᱟ ᱫᱟᱜ ᱯᱟᱨᱚᱢᱚᱜ ᱦᱮᱸ, ᱦᱮᱸ᱾ ᱳ, ᱚᱸᱰᱮ ᱠᱟᱨᱮᱱᱴ ᱛᱮᱱᱟᱜ ᱜᱮ ᱢᱮᱱᱟᱜ ᱜᱮᱭᱟ? ᱦᱮᱸ, ᱦᱮᱸ᱾ ᱧᱮᱞ ᱫᱟᱯᱮ ᱱᱚᱰᱮ ᱫᱚ᱾ ᱟᱹᱰᱤ ᱢᱚᱡᱽ, ᱟᱹᱰᱤ ᱪᱮᱨᱦᱟ᱾ ᱟᱹᱰᱤ ᱢᱚᱡᱽ, ᱥᱟᱹᱨᱤᱜᱮ ᱟᱹᱰᱤ ᱢᱟᱨᱟᱝ ᱥᱳᱵᱷᱟᱜᱽᱜᱚ ᱦᱩᱭ ᱠᱟᱱᱟ ᱱᱚᱰᱮ ᱦᱮᱡ ᱟᱨ ᱱᱤᱭᱟᱹ ᱧᱮᱞ ᱨᱮᱱᱟᱜ ᱫᱚ᱾ ᱱᱤᱭᱟᱹ ᱡᱚᱱᱱᱮ ᱥᱟᱹᱨᱤ ᱫᱷᱚᱨᱚᱢ ᱵᱟᱭᱥᱤ ᱞᱟᱹᱭ ᱜᱟᱱᱚᱜᱼᱟ ᱠᱷᱟᱹᱛᱤᱨ ᱛᱮ ᱱᱚᱰᱮ ᱧᱮᱞ ᱨᱮᱱᱟᱜ ᱥᱳᱵᱷᱟᱜᱽᱜᱚ ᱫᱚ ᱦᱩᱭ ᱠᱟᱱᱟ᱾ ᱥᱟᱹᱨᱤ ᱠᱟᱛᱷᱟ ᱫᱚ ᱱᱤᱭᱟᱹ ᱠᱟᱱᱟ᱾ ᱦᱮᱸ᱾ ᱪᱮᱫ ᱞᱟᱛᱟᱨ ᱥᱮᱫ ᱪᱟᱜ ᱠᱟᱱᱟ, ᱜᱟᱵᱟᱜ ᱫᱚ ᱪᱮᱫ ᱠᱚ ᱞᱟᱹᱭᱫᱟ ᱚᱱᱛᱮ ᱫᱚ ᱛᱟᱦᱚᱞᱮ? ᱱᱚᱣᱟ ᱫᱚ ᱦᱟᱱᱮ ᱛᱳᱢᱟᱨ ᱛᱤᱞᱯᱟᱲᱟ ᱵᱮᱨᱮᱡᱽ ᱢᱮᱱᱟᱜᱼᱟ᱾ ᱚ᱾ ᱛᱤᱞᱯᱟᱲᱟ ᱵᱮᱨᱮᱡᱽ᱾ ᱟᱪᱪᱷᱟ, ᱟᱪᱪᱷᱟ᱾ ᱱᱚᱣᱟ ᱫᱚ ᱤᱭᱟᱹ ᱱᱟᱹᱭ ᱠᱟᱱᱟ, ᱢᱚᱭᱩᱨᱟᱠᱠᱷᱤ ᱠᱟᱱᱟ᱾ ᱱᱤᱭᱟᱹ ᱫᱚ ᱢᱚᱭᱩᱨᱟᱠᱠᱷᱤ ᱱᱟᱹᱭ ᱠᱟᱱᱟ? ᱢᱚᱭᱩᱨᱟᱠᱠᱷᱤ ᱱᱟᱹᱭ, ᱢᱳᱨ ᱱᱚᱫᱤ᱾ ᱟᱪᱪᱷᱟ, ᱟᱪᱪᱷᱟ᱾ ᱛᱚ ᱱᱚᱰᱮ ᱜᱮ ᱠᱟᱨᱮᱱᱴ ᱛᱮᱭᱟᱨᱚᱜ ᱜᱮᱭᱟ ᱛᱟᱵᱚᱱᱟ? ᱦᱮᱸ, ᱠᱟᱨᱮᱱᱴ ᱱᱚᱰᱮ ᱛᱮ ᱛᱮᱭᱟᱨᱚᱜ ᱜᱮᱭᱟ ᱚᱱᱮ᱾ ᱟᱪᱪᱷᱟ, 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 ᱟᱪᱪᱷᱟ᱾ ᱳ, ᱦᱮᱸ, ᱦᱮᱸ᱾ ᱚᱱᱟ ᱛᱟᱦᱚᱞᱮ ᱚᱱᱟ ᱫᱷᱟᱨᱮ ᱱᱚᱰᱮ ᱡᱟᱦᱟᱸ ᱫᱚ ᱢᱮᱛᱟᱜ ᱠᱟᱱᱟ ᱠᱚ ᱡᱚᱞᱚ ᱵᱤᱫᱽᱫᱩᱛ, ᱱᱤᱭᱟᱹ ᱫᱚ ᱛᱮᱭᱟᱨᱚᱜ ᱜᱮᱭᱟ᱾ ᱱᱚᱰᱮ ᱠᱷᱚᱱ ᱠᱟᱨᱮᱱᱴ ᱥᱟᱯᱞᱟᱭ ᱚᱱᱮ ᱪᱟᱞᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱜᱚᱴᱟ ᱫᱷᱟᱨᱮ ᱜᱮ ᱵᱩᱨᱩ ᱠᱟᱱᱟ, ᱛᱟᱭ ᱛᱚ? ᱦᱮᱸ, ᱜᱚᱴᱟ ᱚᱱᱟ ᱵᱩᱨᱩ ᱛᱮᱜᱮ ᱪᱮᱫ ᱠᱟᱱᱟ, ᱡᱷᱟᱲᱠᱷᱚᱸᱰ ᱠᱷᱚᱱ ᱦᱤᱡᱩᱜ ᱠᱟᱱᱟ ᱚᱱᱛᱮ᱾ ᱚ᱾ ᱡᱷᱟᱲᱠᱷᱚᱸᱰ ᱠᱟᱱ ᱜᱮᱭᱟ ᱛᱚ᱾ ᱟᱪᱪᱷᱟ, ᱟᱪᱪᱷᱟ, ᱦᱮᱸ᱾ ᱵᱤᱧᱟᱜ ᱵᱚᱦᱚᱜ ᱪᱩ ᱠᱟᱱᱟ ᱢᱮᱛᱟᱢ ᱠᱟᱱᱟ, ᱥᱟᱹᱨᱤ ᱠᱟᱛᱷᱟ, ᱤᱭᱟᱨᱠᱤ ᱫᱚ ᱵᱟᱝ᱾ ᱱᱩᱭ ᱫᱚ ᱚᱠᱚᱭ ᱦᱚᱲ ᱠᱟᱱᱟᱭ ᱧᱟᱢᱮᱭᱟ, ᱠᱩᱞᱤᱭᱮᱵᱚᱱ ᱠᱷᱟᱡ᱾ ᱚᱠᱚᱭ ᱠᱟᱱᱟ ᱜᱚᱢᱠᱮ? ᱤᱧ ᱫᱚ ᱱᱟᱨᱟᱭᱚᱱ ᱥᱚᱨᱮᱱ᱾ ᱚᱠᱟ ᱠᱷᱚᱱ ᱯᱮ ᱦᱮᱡ ᱠᱟᱱᱟ ᱯᱮ? ᱟᱞᱮ ᱦᱩᱜᱽᱞᱤ ᱡᱮᱞᱟ ᱠᱷᱚᱱ ᱞᱮ ᱚᱠᱟ ᱛᱮᱯᱮ ᱪᱟᱞᱟᱣ ᱞᱮᱱᱟ ᱯᱮ? ᱟᱞᱮ ᱫᱷᱚᱨᱢᱚ ᱯᱨᱚᱪᱟᱨ ᱞᱮ ᱪᱟᱞᱟᱣ ᱞᱮᱱᱟ᱾ ᱚᱠᱟᱨᱮ? ᱫᱷᱚᱨᱚᱢ ᱤᱫᱤ ᱠᱟᱛᱮ᱾ ᱚᱠᱟᱨᱮ, ᱚᱠᱟᱨᱮ? ᱫᱩᱢᱠᱟ ᱡᱮᱞᱟ᱾ ᱫᱩᱢᱠᱟ ᱡᱮᱞᱟ? ᱡᱮ ᱪᱟᱞᱟᱜ ᱠᱟᱱᱟ ᱯᱮ ᱥᱮ ᱨᱩᱣᱟᱹᱲ ᱠᱟᱱᱟ ᱯᱮ? ᱨᱩᱣᱟᱹᱲ ᱠᱟᱱᱟᱞᱮ, ᱱᱤᱛ ᱫᱚᱞᱮ ᱨᱩᱣᱟᱹᱲ ᱠᱟᱱᱟ᱾ ᱟᱪᱪᱷᱟ᱾ ᱚᱸᱰᱮ ᱫᱷᱚᱨᱚᱢ ᱥᱚᱵᱷᱟ ᱦᱩᱭ ᱠᱟᱛᱮ, ᱫᱷᱚᱨᱚᱢ ᱤᱫᱤ ᱠᱟᱛᱮ ᱞᱮ ᱜᱟᱞᱢᱟᱨᱟᱣ ᱠᱮᱫᱟ᱾ ᱥᱟᱹᱨᱤ ᱫᱷᱚᱨᱚᱢ ᱥᱚᱵᱷᱟ ᱞᱮ ᱠᱚᱨᱟᱣ ᱠᱟᱛᱮ ᱱᱚᱜᱼᱚᱭ ᱞᱮ ᱨᱩᱣᱟᱹᱲ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱟᱢ ᱫᱚ ᱚᱠᱚᱭ? ᱤᱧ ᱫᱚ ᱥᱩᱨᱮᱱ ᱴᱩᱰᱩ᱾ ᱚᱠᱟ ᱠᱷᱚᱱ ᱯᱮ ᱦᱮᱡ ᱠᱟᱱᱟ? ᱟᱞᱮ ᱫᱚ ᱯᱩᱨᱵᱚ ᱵᱚᱨᱫᱷᱚᱢᱟᱱ ᱠᱟᱥᱤᱯᱩᱨ ᱟᱹᱛᱩ ᱠᱷᱚᱱ᱾ ᱱᱚᱰᱮ ᱫᱚ ᱚᱠᱟᱨᱮ ᱛᱤᱸᱜᱩ ᱢᱮᱱᱟᱜ ᱯᱮᱭᱟ? ᱱᱚᱣᱟ ᱦᱮᱱᱟᱜ ᱞᱮᱭᱟ ᱫᱩᱢᱠᱟ ᱡᱮᱞᱟ ᱨᱮᱭᱟᱜ ᱡᱟᱦᱟᱸ ᱢᱮᱥᱮᱧᱡᱟᱨ ᱡᱟᱦᱟᱸ ᱰᱮᱢ ᱠᱚ ᱞᱟᱹᱭ ᱜᱮᱭᱟ, ᱚᱱᱟ ᱰᱮᱢ ᱨᱮ᱾ ᱚ᱾ ᱨᱩᱣᱟᱹᱲ ᱚᱠᱛᱚ ᱱᱚᱣᱟ ᱠᱟᱹᱴᱤᱡ ᱞᱮ ᱧᱮᱞ ᱮᱫᱟ, ᱱᱚᱜᱼᱚᱭ ᱵᱩᱨᱩ ᱠᱚ ᱥᱟᱡᱟᱣ ᱦᱮᱱᱟᱜᱼᱟ, ᱛᱤᱱᱟᱹᱜ ᱱᱟᱯᱟᱭ ᱪᱚᱨᱚᱠ ᱥᱟᱺᱦᱤᱡ ᱧᱮᱞᱚᱜ ᱠᱟᱱᱟ, ᱟᱹᱰᱤ ᱧᱮᱞ ᱨᱮᱱᱟᱜ ᱦᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱰᱮᱢ ᱠᱚ ᱧᱮᱞ ᱠᱟᱛᱮ ᱟᱹᱰᱤ ᱨᱟᱹᱥᱠᱟᱹ ᱜᱮᱞᱮ ᱵᱩᱡᱷᱟᱹᱣ ᱮᱫᱟ᱾ ᱟᱹᱰᱤ ᱨᱟᱹᱥᱠᱟᱹ ᱜᱮᱞᱮ ᱵᱩᱡᱷᱟᱹᱣ ᱮᱫᱟ᱾ ᱟᱢ ᱫᱚ ᱚᱠᱚᱭ ᱠᱟᱱᱟ? ᱛᱤᱸᱜᱩ ᱛᱤᱸᱜᱩᱢ ᱡᱟᱹᱯᱤᱫ ᱞᱮᱠᱟ ᱧᱮᱞᱚᱜ ᱠᱟᱱ ᱛᱟᱢᱟ᱾ ᱢᱟ ᱞᱟᱹᱭ ᱢᱮ᱾ ᱵᱟᱝ, ᱤᱧ ᱛᱚ ᱡᱟᱹᱯᱤᱫ ᱚᱥᱚᱨᱤᱧ ᱠᱟᱱᱟ᱾ ᱪᱮᱫ ᱛᱟᱢ ᱧᱩᱛᱩᱢ ᱟᱢᱟᱜ? ᱤᱧᱟᱹᱜ ᱧᱩᱛᱩᱢ ᱦᱩᱭᱩᱜ ᱠᱟᱱᱟ ᱢᱚᱫᱚᱱ ᱪᱚᱱᱫᱨᱚ ᱦᱮᱢᱵᱨᱚᱢ᱾ ᱚᱲᱟᱜ ᱫᱚ? ᱚᱲᱟᱜ ᱛᱤᱧ ᱫᱚ ᱜᱩᱲᱟᱵ ᱵᱤᱨᱯᱩᱨ᱾ ᱟᱪᱪᱷᱟ᱾ ᱜᱩᱲᱟᱵ ᱛᱷᱟᱱᱟ ᱮᱨᱤᱭᱟ᱾ ᱚᱠᱟ ᱛᱮᱯᱮ ᱦᱮᱡ ᱞᱮᱱᱟ? ᱦᱩᱜᱽᱞᱤ ᱡᱮᱞᱟ᱾ ᱱᱚᱰᱮ ᱦᱮᱡ ᱱᱟᱞᱮ ᱫᱷᱚᱨᱚᱢ ᱵᱟᱭᱥᱤ ᱫᱷᱚᱨᱚᱢ ᱥᱚᱵᱷᱟ, ᱱᱚᱣᱟ ᱡᱷᱟᱲᱠᱷᱚᱸᱰ ᱥᱟᱹᱨᱤ ᱫᱷᱚᱨᱚᱢ ᱵᱟᱭᱥᱤ᱾ ᱥᱟᱹᱨᱤ ᱫᱷᱚᱨᱚᱢ ᱯᱨᱚᱪᱟᱨ᱾ ᱟᱢ ᱮᱠᱞᱟ ᱜᱮᱢ ᱦᱮᱡ ᱠᱟᱱᱟ ᱥᱮ ᱟᱢ ᱥᱟᱶᱛᱮ ᱟᱨᱦᱚᱸ ᱦᱚᱲ ᱠᱚ ᱢᱮᱱᱟᱜ ᱠᱚᱣᱟ? ᱤᱧ ᱥᱟᱶᱛᱮ ᱟᱹᱰᱤ ᱟᱭᱢᱟ ᱦᱚᱲ ᱠᱚ ᱦᱮᱡ ᱠᱟᱱᱟ ᱠᱚ᱾ ᱟᱫᱚ ᱱᱚᱰᱮ ᱫᱚ ᱱᱤᱛᱚᱜ ᱪᱮᱫ ᱯᱮ ᱪᱤᱠᱟᱹᱭᱮᱫᱟ? ᱱᱚᱰᱮ ᱫᱚ ᱱᱚᱣᱟ ᱵᱮᱨᱮᱡᱽ ᱞᱮ, ᱢᱚᱭᱩᱨᱟᱠᱷᱤ ᱵᱮᱨᱮᱡᱽ ᱞᱮ ᱦᱮᱡ ᱠᱟᱱᱟ᱾ ᱵᱮᱨᱮᱡ ᱜᱚᱴᱟ ᱞᱮ ᱯᱚᱨᱤᱫᱚᱨᱥᱚᱱ ᱮᱫᱟ᱾ ᱟᱨ ᱢᱤᱫ ᱜᱚᱢᱠᱮ ᱵᱟᱹᱧ ᱧᱟᱢ ᱠᱟᱫᱮᱭᱟ᱾ ᱟᱢᱟᱜ ᱩᱯᱨᱩᱢ ᱫᱚ? ᱦᱮᱸ, ᱤᱧᱟᱹᱜ ᱩᱯᱨᱩᱢ ᱫᱚ ᱨᱟᱢᱫᱟᱥ ᱦᱮᱢᱵᱨᱚᱢ, ᱥᱟᱹᱨᱤ ᱫᱷᱚᱨᱚᱢ ᱵᱟᱹᱭᱥᱤ ᱨᱮᱱ ᱯᱟᱴ ᱪᱮᱞᱟ᱾ ᱛᱚ, ᱦᱚᱞᱟ ᱫᱩᱢᱠᱟᱹ ᱡᱮᱞᱟ ᱨᱮ, ᱡᱷᱟᱲᱠᱷᱚᱸᱰ ᱫᱤᱥᱚᱢ ᱨᱮᱭᱟᱜ ᱫᱩᱢᱠᱟᱹ ᱡᱮᱞᱟ ᱨᱮ ᱫᱷᱚᱨᱚᱢ ᱵᱟᱹᱭᱥᱤ ᱦᱩᱭᱱᱟ᱾ ᱟᱨ ᱢᱤᱫ ᱧᱤᱫᱟᱹ ᱵᱷᱳᱨ ᱞᱮ ᱵᱟᱹᱭᱥᱤ ᱠᱮᱜᱼᱟ, ᱯᱨᱳᱜᱨᱟᱢ ᱠᱮᱜᱼᱟ ᱞᱮ᱾ ᱚᱱᱟ ᱛᱟᱭᱚᱢ ᱨᱩᱣᱟᱹᱲ ᱚᱠᱛᱚ ᱨᱮ, ᱚᱲᱟᱜ ᱨᱩᱣᱟᱹᱲ ᱚᱠᱛᱚ ᱨᱮ ᱟᱨᱚ ᱱᱚᱣᱟ ᱫᱩᱢᱠᱟᱹ ᱡᱮᱞᱟ ᱨᱮᱭᱟᱜ ᱜᱮ ᱢᱮᱥᱮᱧᱡᱚᱨ ᱰᱮᱢ ᱨᱮ ᱠᱟᱹᱡ ᱞᱮ ᱛᱤᱸᱜᱩ ᱯᱷᱟᱨᱪᱟᱭᱮᱱᱟ᱾ ᱵᱤᱨ ᱵᱩᱨᱩ ᱫᱟᱨᱮ ᱱᱟᱹᱲᱤ ᱛᱮ ᱛᱚᱞ ᱟᱠᱟᱱ ᱫᱷᱟᱹᱨᱛᱤ ᱪᱮᱫ ᱞᱮᱠᱟ ᱠᱟᱛᱮ ᱥᱤᱨᱡᱚᱱ ᱟᱠᱟᱱᱟ, ᱱᱤᱭᱟᱹ ᱠᱚᱨᱮᱱᱟᱜ ᱜᱮ ᱠᱟᱹᱴᱤᱡ ᱪᱟᱞᱟᱝ ᱢᱮᱫ ᱛᱮ ᱧᱮᱞ ᱠᱟᱛᱮ ᱞᱮ ᱟᱸᱜᱚᱪ ᱡᱚᱝ ᱠᱟᱱᱟ᱾ ᱧᱮᱞᱮᱜᱼᱟ ᱞᱮ, ᱟᱹᱰᱤ ᱢᱚᱡᱽ ᱧᱮᱞᱚᱜ ᱠᱟᱱᱟ᱾ ᱛᱚ ᱱᱚᱣᱟ ᱜᱮ ᱦᱩᱭᱩᱜ ᱠᱟᱱᱟ, ᱵᱟᱢ ᱧᱮᱞᱟᱱ ᱠᱷᱟᱡ ᱢᱮᱫ ᱛᱮ ᱵᱟᱝ ᱵᱩᱡᱷᱟᱹᱜᱼᱟ᱾ ᱵᱩᱡᱷᱟᱹᱜᱼᱟ, ᱴᱷᱤᱠ᱾ ᱛᱚ ᱪᱮᱫ ᱞᱮᱠᱟ ᱠᱟᱛᱮ ᱱᱤᱭᱟᱹ ᱫᱷᱟᱹᱨᱛᱤ ᱥᱟᱡᱟᱣ ᱢᱮᱱᱟᱜᱼᱟ, ᱛᱚ ᱚᱱᱟ ᱨᱮᱭᱟᱜ ᱜᱮ ᱢᱤᱫᱴᱟᱝ ᱚᱝᱥᱚ ᱠᱟᱱᱟ, ᱴᱷᱤᱠ᱾ ᱢᱮᱥᱮᱧᱡᱚᱨ᱾ ᱟᱫᱚ ᱚᱱᱟ ᱜᱮᱞᱮ ᱧᱮᱞ ᱮᱫᱟ᱾ ᱴᱷᱤᱠ᱾ ᱱᱚᱣᱟ ᱨᱮᱭᱟᱜ ᱢᱩᱞᱚᱛᱚ ᱵᱟᱸᱫᱷ ᱵᱚᱞᱮ ᱫᱚ ᱵᱨᱤᱴᱤᱥ ᱠᱚᱣᱟᱜ ᱵᱮᱱᱟᱣ ᱵᱟᱸᱫᱷ ᱫᱚ ᱵᱟᱝ ᱠᱟᱱᱟ, ᱱᱤᱭᱟᱹ ᱫᱚ ᱵᱩᱨᱩ ᱛᱮᱜᱮ ᱛᱚᱞ ᱟᱠᱟᱱᱟ᱾ ᱟᱪᱪᱷᱟ, ᱟᱪᱪᱷᱟ, ᱚᱱᱟᱜᱮ ᱵᱟᱸᱫᱷ ᱠᱟᱱᱟ᱾ ᱟᱨ ᱵᱟᱹᱠᱤ ᱠᱚᱫᱚ ᱡᱟᱦᱟᱸ ᱠᱨᱤᱛᱨᱤᱢ ᱵᱷᱟᱵᱽᱛᱮ ᱛᱮᱭᱟᱨ ᱟᱠᱟᱱᱟ, ᱚᱱᱟ ᱠᱚᱫᱚ ᱜᱮᱴ ᱠᱟᱱᱟ᱾ ᱱᱚᱜᱼᱚᱭ ᱡᱟᱦᱟᱸ ᱜᱮᱴ ᱪᱮᱛᱟᱱ ᱨᱮ ᱱᱤᱛᱚᱜ ᱛᱤᱸᱜᱩ ᱢᱮᱱᱟᱜ ᱵᱚᱱᱟ, ᱦᱮᱸ, ᱟᱪᱪᱷᱟ, ᱟᱪᱪᱷᱟ᱾ ᱢᱮᱱᱟᱜ ᱞᱮᱭᱟ, ᱱᱚᱣᱟ ᱜᱮ ᱵᱨᱤᱴᱤᱥ ᱨᱮᱭᱟᱜ ᱛᱮᱭᱟᱨ ᱡᱤᱱᱤᱥ᱾ ᱴᱷᱤᱠ, ᱵᱟᱹᱠᱤ ᱠᱚᱫᱚ ᱡᱚᱛᱚ ᱜᱮ ᱟᱵᱚᱣᱟᱜ ᱯᱨᱚᱠᱨᱤᱛᱤ, ᱱᱮᱪᱟᱨᱟᱞᱤᱴᱤ ᱠᱟᱱᱟ, ᱦᱮᱸ᱾ ᱯᱨᱚᱠᱨᱤᱛᱤ ᱠᱟᱱᱟ᱾ ᱢᱟᱨᱟᱝ ᱵᱩᱨᱩ ᱛᱮᱭᱟᱨ, ᱢᱟᱨᱟᱝ ᱵᱩᱨᱩ ᱛᱮᱭᱟᱨ᱾ ᱢᱟᱨᱟᱝ ᱵᱩᱨᱩ ᱛᱮ ᱛᱮᱭᱟᱨ ᱟᱠᱟᱱᱟ᱾ ᱱᱚᱣᱟ ᱫᱷᱩᱲᱤ ᱫᱷᱟᱹᱨᱛᱤ ᱟᱪᱪᱷᱟ, ᱟᱹᱰᱤ ᱢᱚᱡᱽ ᱧᱮᱞᱚᱜ ᱠᱟᱱᱟ᱾ ᱟᱪᱪᱷᱟ, ᱴᱷᱤᱠ ᱜᱮᱭᱟ᱾ ᱟᱢᱟᱜ ᱧᱩᱛᱩᱢ ᱪᱮᱫ ᱛᱟᱢ? ᱢᱟ ᱞᱟᱹᱭ ᱢᱮ᱾ ᱧᱩᱛᱩᱢ ᱪᱮᱫ ᱛᱟᱢ? ᱤᱧᱟᱹᱜ ᱧᱩᱛᱩᱢ ᱫᱚ ᱦᱩᱭᱩᱜ ᱠᱟᱱᱟ ᱦᱤᱠᱤᱢ ᱢᱩᱨᱢᱩ᱾ ᱟᱪᱪᱷᱟ, ᱚᱠᱟ ᱛᱮᱯᱮ ᱥᱮᱱ ᱞᱮᱱᱟ? ᱥᱮᱱ ᱞᱮᱱᱟᱞᱮ ᱡᱷᱟᱲᱠᱷᱚᱸᱰ ᱨᱮ, ᱚᱱᱟ ᱫᱩᱢᱠᱟ ᱡᱮᱞᱟ ᱨᱮ ᱢᱤᱫᱴᱟᱝ ᱥᱟᱹᱨᱤ ᱫᱷᱚᱨᱚᱢ ᱵᱟᱭᱥᱤ, ᱥᱟᱹᱨᱤ ᱫᱷᱚᱨᱚᱢ ᱥᱚᱢᱢᱮᱞᱚᱱ ᱛᱟᱦᱮᱸ ᱠᱟᱱᱟ᱾ ᱟᱪᱪᱷᱟ, ᱱᱤᱛᱚᱜ ᱨᱩᱣᱟᱹᱲ ᱠᱟᱱᱟ ᱯᱮ? ᱱᱤᱛᱚᱜ ᱞᱮ ᱨᱩᱣᱟᱹᱲ ᱠᱟᱱᱟ᱾ ᱟᱪᱪᱷᱟ᱾ ᱟᱫᱚ ᱱᱤᱛᱚᱜ ᱫᱚ ᱱᱚᱣᱟ ᱢᱮᱥᱮᱧᱡᱚᱨ ᱰᱮᱢ ᱨᱮᱞᱮ ᱟᱬᱜᱚ ᱟᱠᱟᱱᱟ᱾ ᱟᱨ ᱱᱚᱰᱮ ᱠᱟᱹᱴᱤᱡ ᱞᱮ ᱫᱟᱬᱟᱱ ᱠᱟᱱᱟ, ᱧᱮᱞ ᱫᱟᱞᱮ᱾ ᱴᱷᱤᱠ, ᱴᱷᱤᱠ, ᱴᱷᱤᱠ᱾ ᱦᱮᱸ᱾ ᱚᱲᱟᱜ ᱫᱚ, ᱚᱲᱟᱜ ᱫᱚ, ᱚᱲᱟᱜ ᱫᱚ? ᱤᱧᱟᱹᱜ ᱚᱲᱟᱜ ᱫᱚ ᱦᱩᱭᱩᱜ ᱠᱟᱱᱟ ᱦᱩᱜᱽᱞᱤ ᱡᱮᱞᱟ᱾ ᱟᱪᱪᱷᱟ᱾ ᱱᱤᱛᱚᱜ ᱫᱤᱥᱟᱹᱭᱮᱫ ᱛᱟᱵᱚᱱᱟᱯᱮ ᱫᱟᱜ ᱟᱨ ᱫᱟᱜ᱾ ᱪᱮᱫ ᱠᱟᱱᱟ ᱚᱱᱟ? ᱚᱠᱚᱭ ᱠᱟᱱᱟ ᱧᱩᱛᱩᱢ ᱩᱯᱨᱩᱢ? ᱡᱚᱦᱟᱨ ᱜᱚᱸᱥᱟᱭ ᱢᱟᱨᱟᱝ ᱵᱩᱨᱩ, ᱥᱟᱹᱨᱤ ᱫᱷᱚᱨᱚᱢ ᱵᱟᱭᱥᱤ ᱨᱮᱱ ᱯᱟᱴ ᱪᱮᱞᱟ᱾ ᱟᱞᱮ ᱫᱚ ᱛᱮᱦᱮᱧ ᱫᱩᱢᱠᱟ ᱫᱤᱥᱚᱢ ᱠᱷᱚᱱ ᱥᱟᱹᱨᱤ ᱫᱷᱚᱨᱚᱢ ᱵᱟᱭᱥᱤ ᱥᱮ ᱦᱮᱞᱢᱮᱞ ᱠᱚ ᱦᱮᱡ ᱞᱮᱱᱟ᱾ ᱚᱱᱟ ᱦᱮᱞᱢᱮᱞ ᱠᱷᱚᱱ ᱨᱩᱣᱟᱹᱲ ᱚᱠᱛᱚ ᱨᱮ ᱢᱮᱥᱮᱧᱡᱚᱨ ᱰᱮᱢ ᱨᱮᱱᱟᱜ ᱱᱚᱜᱼᱚᱭ ᱵᱩᱨᱩ ᱫᱷᱤᱨᱤ ᱥᱟᱶᱛᱮ ᱱᱚᱜᱼᱚᱭ ᱡᱮ ᱡᱟᱞᱟᱠᱯᱩᱨᱤ ᱢᱤᱫᱴᱮᱱ, ᱚᱱᱟ ᱨᱮᱱᱟᱜ ᱟᱭ ᱩᱢᱟᱹᱱ ᱠᱟᱛᱮ ᱠᱚ ᱧᱮᱞ ᱮᱫᱟ, ᱛᱤᱱᱟᱹᱜ ᱜᱟᱱ ᱫᱟᱜ, ᱛᱤᱱᱟᱹᱜ ᱜᱟᱱ ᱜᱮᱴ᱾ ᱟᱵᱚ ᱢᱟ ᱢᱮᱱᱟᱜ ᱵᱚᱱᱟ ᱞᱟᱛᱟᱨ ᱨᱮ, ᱱᱚᱰᱮ ᱠᱷᱚᱱ ᱫᱟᱜ ᱟᱲᱟᱜ ᱞᱮᱠᱷᱟᱱ ᱟᱵᱚ ᱫᱚ ᱪᱮᱫ ᱞᱮᱠᱟ ᱵᱚᱱ ᱟᱹᱛᱩᱜᱼᱟ? ᱥᱤᱢ ᱥᱩᱠᱨᱤ ᱢᱮᱨᱚᱢ ᱢᱩᱡ ᱞᱮᱠᱟ᱾ ᱟᱢ ᱫᱚ ᱜᱚᱢᱠᱮ ᱚᱠᱟ ᱨᱮ ᱛᱟᱢ ᱚᱲᱟᱜ? ᱤᱧ ᱫᱚ ᱥᱤᱣᱲᱤ᱾ ᱥᱤᱣᱲᱤ᱾ ᱦᱮᱸ, ᱥᱤᱣᱲᱤ ᱚᱲᱟᱜ ᱛᱤᱧ᱾ ᱤᱧ ᱦᱚᱸ ᱱᱩᱠᱩ ᱜᱚᱢᱠᱮ ᱠᱚ ᱥᱟᱛᱮ ᱜᱮ ᱫᱩᱢᱠᱟᱧ ᱪᱟᱞᱟᱣ ᱞᱮᱱᱟ, ᱨᱩᱣᱟᱹᱲ ᱠᱟᱱᱟᱞᱮ ᱢᱤᱫ ᱛᱮ᱾ ᱟᱪᱪᱷᱟ᱾ ᱟᱫᱚ ᱱᱤᱛ ᱫᱚ ᱢᱟᱥᱟᱝᱡᱳᱲ ᱰᱮᱢ ᱨᱮ ᱢᱮᱱᱟᱜ ᱞᱮᱭᱟ᱾ ᱟᱪᱪᱷᱟ᱾ ᱦᱮᱸ, ᱢᱟᱥᱟᱝᱡᱳᱲ ᱰᱮᱢ ᱛᱷᱚᱲᱟ ᱠᱚ ᱛᱚᱫᱵᱤᱞ ᱫᱟ, ᱧᱮᱞ ᱡᱚᱝ ᱫᱟᱠᱚ, ᱧᱮᱞ ᱤᱫᱤ ᱠᱟᱜ ᱠᱟᱱᱟ ᱠᱚ᱾ ᱟᱨ ᱪᱮᱫ ᱤᱧ ᱢᱮᱱᱟ, ᱤᱱᱟᱹᱜᱮ᱾ ᱧᱩᱛᱩᱢ ᱫᱚ? ᱧᱩᱛᱩᱢ ᱫᱚ ᱟᱠᱟᱞ ᱢᱟᱨᱰᱤ᱾ ᱟᱪᱪᱷᱟ, ᱴᱷᱤᱠ᱾ ᱚᱲᱟᱜ ᱫᱚ ᱥᱤᱣᱲᱤ᱾ ᱟᱪᱪᱷᱟ, ᱴᱷᱤᱠ᱾ ᱢᱟᱲᱮ ᱪᱟᱯᱟᱜ, ᱢᱟᱲᱮ ᱪᱟᱯᱟᱜ ᱢᱮ᱾ ᱪᱮᱬᱮ᱾ ᱰᱮᱢ ᱧᱮᱞ ᱯᱮ, ᱞᱟᱛᱟᱨ ᱨᱮ ᱯᱟᱛᱷᱚᱨ ᱟᱨ ᱫᱷᱤᱨᱤ ᱟᱨ ᱫᱷᱤᱨᱤ᱾ ᱟᱨ ᱫᱷᱤᱨᱤ, ᱚᱱᱮ ᱫᱷᱤᱨᱤ ᱪᱟᱜ ᱠᱟᱱᱟ᱾ ᱧᱮᱞ ᱧᱮᱞ ᱜᱮ ᱥᱟᱱᱟ ᱠᱟᱱᱟ᱾ ᱞᱟᱹᱭ ᱢᱮ, ᱛᱤᱱᱟᱹᱜ ᱮᱢ ᱪᱤᱠᱟᱹᱭᱟ? ᱟᱞᱮ ᱫᱚ ᱥᱟᱹᱨᱤ ᱫᱷᱚᱨᱚᱢ ᱛᱚᱨᱚᱯ ᱠᱷᱚᱱ ᱰᱩᱢᱠᱟ ᱞᱮ ᱪᱟᱞᱟᱣ ᱞᱮᱱᱟ᱾ ᱚᱸᱰᱮ ᱥᱟᱹᱨᱤ ᱫᱷᱚᱨᱚᱢ ᱨᱮᱱᱟᱜ ᱥᱚᱵᱷᱟ ᱦᱩᱭᱱᱟ᱾ ᱟᱨ ᱚᱱᱟ ᱨᱩᱣᱟᱹᱲ ᱠᱟᱱᱟᱞᱮ, ᱨᱩᱣᱟᱹᱲ ᱚᱠᱛᱚ ᱱᱚᱣᱟ ᱢᱮᱥᱮᱧᱡᱟᱨ ᱞᱮ ᱧᱮᱞ ᱛᱚᱨᱟᱭᱮᱜᱼᱟ᱾ ᱟᱨ ᱱᱚᱣᱟ ᱟᱹᱰᱤ ᱪᱚᱨᱚᱠ, ᱟᱹᱰᱤ ᱢᱚᱡᱽ ᱧᱮᱞᱚᱜ ᱠᱟᱱᱟ᱾ ᱟᱨ ᱩᱯᱨᱩᱢ? ᱟᱨ ᱤᱧ ᱫᱚ ᱞᱚᱠᱠᱷᱤ ᱦᱟᱸᱥᱫᱟ᱾ ᱟᱞᱮ ᱫᱚ ᱵᱮᱝᱜᱚᱞ ᱠᱷᱚᱱᱞᱮ ᱦᱤᱡᱩᱜ ᱠᱟᱱᱟ᱾ ᱟᱞᱮ ᱫᱚ ᱜᱩᱨᱩ ᱵᱟᱵᱟ ᱥᱟᱶᱞᱮ ᱦᱮᱡ ᱟᱠᱟᱱᱟ᱾ ᱜᱩᱨᱩ ᱵᱟᱵᱟ ᱨᱮᱱ, ᱢᱟᱱᱮ, ᱪᱮᱫ ᱠᱚ ᱞᱟᱹᱭᱟ, ᱟᱞᱮ ᱫᱚ ᱛᱤᱨᱞᱟᱹ ᱤᱭᱩᱱᱤᱴ᱾ ᱛᱤᱨᱞᱟᱹ ᱤᱭᱩᱱᱤᱴ ᱨᱮᱱ ᱠᱟᱱᱟᱞᱮ ᱡᱷᱚᱛᱚ᱾ ᱜᱩᱨᱩ ᱵᱟᱵᱟ ᱥᱟᱶ ᱛᱮᱜᱮᱞᱮ ᱦᱮᱡ ᱟᱠᱟᱱᱟ᱾ ᱟᱨ ᱟᱯᱮ? ᱧᱩᱛᱩᱢ ᱞᱟᱹᱭ ᱢᱮ, ᱧᱩᱛᱩᱢ ᱞᱟᱹᱭ ᱞᱮᱠᱷᱟᱱ ᱜᱮ ᱦᱩᱭᱩᱜᱼᱟ ᱛᱚ᱾ ᱦᱮᱸ᱾ ᱧᱩᱛᱩᱢ ᱜᱮ ᱛᱟᱦᱮᱱᱟ ᱛᱚ? ᱦᱳᱭ, ᱤᱧ ᱫᱚ ᱥᱩᱱᱤᱛᱟ ᱴᱩᱰᱩᱧ ᱞᱟᱹᱭᱫᱟ᱾ ᱚᱠᱟ ᱠᱷᱚᱱ? ᱟᱞᱮ ᱫᱚ ᱦᱩᱜᱽᱞᱤ ᱡᱮᱞᱟ ᱠᱷᱚᱱ ᱞᱮ ᱦᱮᱡ ᱟᱠᱟᱱᱟ᱾ ᱦᱮᱸ, ᱴᱷᱤᱠ᱾ ᱚ, ᱤᱧ ᱥᱩᱢᱤ ᱢᱩᱨᱢᱩ, ᱦᱮᱸ᱾ ᱦᱩᱜᱽᱞᱤ ᱡᱮᱞᱟ ᱠᱷᱚᱱ ᱞᱮ ᱦᱮᱡ ᱟᱠᱟᱱᱟ᱾ ᱟᱪᱪᱷᱟ, ᱟᱪᱪᱷᱟ᱾ ᱤᱧ ᱫᱚ ᱥᱨᱤᱢᱚᱛᱤ ᱢᱩᱨᱢᱩ, ᱵᱮᱝᱜᱚᱞ ᱠᱷᱚᱱᱤᱧ ᱦᱮᱡ ᱟᱠᱟᱱᱟ᱾ ᱵᱟᱥ᱾ ᱴᱷᱤᱠ, ᱪᱤᱠᱟ ᱯᱮ ᱵᱩᱡᱷᱟᱹᱣ ᱫᱟ ᱱᱚᱰᱮ? ᱱᱚᱰᱮ ᱦᱮᱡ ᱠᱟᱛᱮ ᱟᱹᱰᱤ ᱱᱟᱯᱟᱭ, ᱟᱹᱰᱤ ᱢᱚᱡᱽ ᱜᱮ᱾ ᱵᱟᱥ, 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 ᱴᱷᱤᱠ, ᱴᱷᱤᱠ, ᱱᱚᱰᱮ ᱜᱮ ᱠᱷᱟᱡ᱾ ᱟᱵᱮᱱ ᱢᱤᱫᱴᱮᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱳᱫᱽᱫᱤᱱᱟᱛᱷ ᱢᱩᱨᱢᱩ᱾ ᱟᱨ ᱚᱲᱟᱜ ᱛᱤᱧ ᱫᱚ ᱠᱟᱹᱥᱤᱯᱩᱨ᱾ ᱟᱨ ᱱᱚᱜᱼᱚᱭ ᱡᱮ ᱥᱟᱹᱨᱤ ᱫᱷᱚᱨᱚᱢ ᱵᱟᱹᱭᱥᱤ ᱜᱩᱨᱩ ᱵᱟᱵᱟ ᱥᱟᱶᱛᱮ ᱦᱮᱡ ᱦᱩᱭ ᱞᱮᱱᱟ᱾ ᱚᱠᱟᱨᱮ ᱦᱮᱡ ᱮᱱᱟ? ᱱᱚᱣᱟ ᱫᱚ ᱢᱟᱱᱮ ᱫᱩᱢᱠᱟ, ᱪᱮᱫ ᱠᱚ ᱞᱟᱹᱭᱟ ᱱᱚᱣᱟ ᱫᱚ? ᱫᱩᱢᱠᱟ ᱜᱮ ᱵᱚᱞᱮ, ᱡᱷᱟᱲᱠᱷᱚᱸᱰ ᱫᱩᱢᱠᱟ᱾ ᱡᱷᱟᱲᱠᱷᱚᱸᱰ ᱫᱩᱢᱠᱟ ᱞᱮ ᱦᱮᱡ ᱠᱟᱱᱟ᱾ ᱟᱫᱚ ᱪᱮᱫ ᱛᱟᱦᱮᱸ ᱠᱟᱱᱟ? ᱚᱱᱟ ᱥᱟᱹᱨᱤ ᱫᱷᱚᱨᱚᱢ ᱵᱟᱹᱭᱥᱤ ᱨᱮᱱᱟᱜ, ᱥᱟᱹᱨᱤ ᱫᱷᱚᱨᱚᱢ ᱵᱟᱹᱭᱥᱤ ᱛᱟᱦᱮᱸ ᱠᱟᱱᱟ᱾ ᱵᱟᱹᱭᱥᱤ ᱛᱟᱦᱮᱸ ᱠᱟᱱᱟ᱾ ᱨᱩᱣᱟᱹᱲ ᱚᱠᱛᱚ ᱱᱚᱰᱮ ᱯᱮ ᱧᱮᱞ ᱫᱟ ᱛᱚ? ᱦᱮᱸ, ᱦᱮᱸ, ᱦᱮᱸ᱾ ᱴᱷᱤᱠ, ᱪᱤᱠᱟ ᱵᱩᱡᱷᱟᱹᱜ ᱠᱟᱱᱟ? ᱵᱷᱟᱹᱜᱤ ᱜᱮᱞᱮ ᱵᱩᱡᱽ ᱮᱫᱟ᱾ ᱵᱟᱥ᱾ ᱴᱷᱤᱠ᱾ ᱨᱩᱣᱟᱹᱲ ᱚᱠᱛᱚ ᱱᱚᱰᱮ ᱢᱮᱥᱮᱧᱡᱟᱨ ᱨᱮ ᱛᱤᱸᱜᱩ ᱦᱩᱭ ᱠᱟᱱᱟ᱾ ᱛᱚ ᱱᱚᱰᱮᱱ ᱡᱟᱦᱟᱸᱭ ᱠᱟᱹᱢᱤᱭᱟᱹ ᱠᱚ ᱥᱟᱹᱨᱤ ᱫᱷᱚᱨᱚᱢ ᱵᱟᱹᱭᱥᱤ ᱨᱮᱱ ᱛᱤᱨᱞᱟᱹ ᱤᱭᱩᱱᱤᱴ ᱠᱚ ᱢᱮᱱᱟᱜ ᱠᱚᱣᱟ, ᱟᱨᱦᱚᱸ ᱜᱩᱨᱩ ᱵᱟᱵᱟ ᱨᱮᱱ ᱥᱟᱯᱟᱵ ᱛᱤ ᱠᱚ, ᱱᱚᱰᱮ ᱥᱟᱱᱟᱢ ᱦᱚᱲ ᱜᱮ ᱱᱚᱰᱮ ᱠᱚ ᱦᱮᱡ ᱠᱟᱱᱟ ᱠᱚ᱾ ᱛᱚ ᱱᱚᱰᱮ ᱥᱟᱱᱟᱢ ᱦᱚᱲ ᱥᱟᱞᱟᱜ ᱜᱮ ᱢᱤᱫ ᱵᱟᱨ ᱠᱟᱛᱷᱟ ᱨᱚᱯᱚᱲ ᱦᱩᱭᱩᱜᱼᱟ, ᱠᱩᱠᱞᱤ ᱨᱚᱯᱚᱲ᱾ ᱫᱤᱥᱚᱢ ᱥᱟᱸᱜᱷᱟᱨ, ᱫᱤᱥᱚᱢ ᱫᱟᱬᱟᱱ, ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱ ᱱᱤᱛ ᱧᱮᱞ ᱨᱮᱱᱟᱜ ᱥᱳᱵᱷᱟᱜᱽᱜᱚ ᱤᱧᱟᱹᱜ ᱦᱚᱸ ᱦᱩᱭ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱥᱟᱹᱨᱤ ᱫᱷᱚᱨᱚᱢ ᱵᱟᱹᱭᱥᱤ ᱟᱨ ᱥᱟᱹᱨᱤ ᱫᱷᱚᱨᱚᱢ ᱵᱟᱹᱭᱥᱤ ᱨᱮᱱ ᱡᱟᱦᱟᱸᱭ ᱜᱩᱨᱩ ᱵᱟᱵᱟ ᱥᱚᱢᱟᱭ ᱠᱤᱥᱠᱩ, ᱟᱹᱰᱤ ᱟᱹᱰᱤ ᱥᱟᱨᱦᱟᱣ᱾ ᱚᱱᱟ ᱠᱷᱟᱹᱛᱤᱨ ᱛᱮ ᱛᱮᱦᱮᱧ ᱫᱚ ᱠᱟᱹᱴᱤᱡ ᱱᱤᱭᱟᱹ ᱫᱤᱥᱚᱢ ᱫᱟᱬᱟᱱ ᱥᱮ ᱥᱟᱹᱨᱤᱜᱮ ᱟᱹᱰᱤ ᱢᱚᱡᱽ ᱡᱟᱭᱜᱟ ᱠᱟᱱᱟ᱾ ᱦᱮᱸ, ᱚᱱᱟ ᱢᱚᱡᱽ ᱡᱟᱭᱜᱟ ᱞᱮ ᱧᱮᱞ ᱮᱫᱟ᱾ ᱛᱚ ᱢᱟ ᱛᱟᱦᱚᱞᱮ ᱥᱟᱱᱟᱢ ᱠᱚ ᱡᱚᱦᱟᱨ᱾